ᱱᱟᱣᱟ ᱵᱷᱤᱰᱤᱭᱳ ᱥᱟᱞᱟᱜ ᱛᱮᱧ ᱦᱮᱡ ᱮᱱᱟ ᱟᱹᱰᱤ ᱩᱥᱟᱹᱨᱟ᱾ ᱛᱚ ᱵᱷᱤᱰᱤᱭᱳ ᱞᱟᱦᱟ ᱥᱮᱫ ᱧᱮᱞ ᱛᱟᱵᱚᱱ ᱯᱮ, ᱟᱹᱰᱤ ᱱᱟᱯᱟᱭ ᱯᱮ ᱵᱩᱡᱷᱟᱹᱣᱟ᱾ ᱡᱩᱫᱤ ᱯᱮ ᱵᱷᱤᱰᱤᱭᱳ ᱯᱮ ᱠᱩᱥᱤᱭᱟᱜᱼᱟ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾ ᱢᱟ ᱛᱚᱵᱮ ᱵᱷᱤᱰᱤᱭᱳ ᱧᱮᱞ ᱛᱟᱵᱚᱱ ᱯᱮ ᱞᱟᱦᱟ ᱥᱮᱫ᱾ ᱴᱷᱮᱱ ᱧᱟᱯᱟᱢ ᱦᱮᱡ ᱮᱱ᱾ ᱱᱩᱭ ᱠᱚᱲᱟ ᱫᱚ ᱟᱨ ᱮᱴᱟᱜ ᱫᱚ ᱵᱟᱝ, ᱟᱵᱚ ᱥᱟᱱᱛᱷᱟᱞ ᱠᱚᱲᱟ ᱠᱟᱱ ᱜᱮᱭᱟᱭ᱾ ᱱᱩᱭ ᱚᱠᱟ ᱨᱮᱱ ᱠᱟᱱᱟᱭ, ᱚᱠᱚᱭ ᱠᱟᱱᱟᱭ, ᱵᱟᱝ ᱠᱟᱱᱟᱭ, ᱱᱚᱣᱟ ᱯᱩᱨᱟᱹ ᱰᱤᱴᱮᱞᱥ ᱤᱧ ᱱᱚᱣᱟ ᱵᱷᱤᱰᱤᱭᱳ ᱨᱤᱧ ᱞᱟᱹᱭ ᱯᱮᱭᱟ, ᱡᱟᱦᱟᱸ ᱫᱚᱯᱮ ᱧᱮᱞᱮ ᱠᱟᱱᱟ ᱡᱮ ᱦᱤᱨᱳ ᱞᱮᱠᱟ ᱫᱚᱱ ᱠᱟᱛᱮ ᱵᱤᱨᱟᱴ ᱠᱳᱦᱞᱤ ᱴᱷᱮᱱ ᱡᱟᱦᱟᱸ ᱥᱚᱛᱚᱠ ᱯᱩᱨᱟᱹᱣ ᱠᱟᱛᱮ ᱡᱚ ᱦᱩᱭᱮᱱ ᱛᱟᱭ, ᱤᱥᱠᱮ ᱵᱟᱫ ᱯᱮ ᱧᱮᱞᱮ ᱠᱟᱱᱟ ᱪᱮᱫ ᱞᱮᱠᱟ ᱫᱚᱱ ᱠᱟᱛᱮ ᱫᱟᱹᱲ ᱟᱹᱜᱩ ᱠᱟᱛᱮ ᱩᱱᱤᱭᱮ ᱧᱟᱯᱟᱢᱚᱜ ᱠᱟᱱᱟ᱾ ᱱᱩᱭ ᱫᱟᱭ ᱛᱮ ᱯᱩᱨᱟᱹ ᱰᱤᱴᱮᱞᱥ ᱤᱧ ᱞᱟᱹᱭ ᱯᱮᱭᱟ, ᱵᱷᱤᱰᱤᱭᱳ ᱧᱮᱞ ᱯᱮ᱾ ᱥᱟᱢᱟᱝ ᱨᱮᱜᱮ ᱢᱮᱱᱟᱭᱟ ᱟᱨ ᱱᱩᱭ ᱠᱚᱲᱟ ᱪᱮᱫ ᱞᱮᱠᱟ ᱫᱚᱱ ᱠᱟᱛᱮ ᱟᱹᱜᱩ ᱞᱮᱫᱟᱭ, ᱱᱤᱛᱚᱜ ᱯᱩᱞᱤᱥ ᱠᱚ ᱥᱟᱵ ᱟᱠᱟᱫᱮᱭᱟ ᱟᱨ ᱚᱸᱰᱮ ᱨᱮᱱ ᱛᱤᱱᱟᱹᱜ ᱢᱮᱱᱟᱜ ᱠᱚᱣᱟ ᱠᱚᱨᱢᱪᱟᱨᱤ ᱠᱚ ᱩᱱᱤ ᱥᱟᱵ ᱠᱟᱛᱮ ᱵᱟᱨᱦᱮ ᱥᱮᱫ ᱠᱚ ᱩᱰᱩᱝ ᱫᱮᱭᱟ᱾ ᱱᱤᱛᱚᱜ ᱟᱭᱟᱜ ᱢᱚᱪᱟ ᱛᱮᱜᱮ ᱵᱚᱭᱟᱱᱮ ᱮᱢ ᱟᱠᱟᱫᱼᱟ ᱡᱮ ᱪᱮᱫ ᱞᱟᱹᱜᱤᱫ ᱮ ᱫᱚᱱ ᱠᱮᱫᱟ, ᱪᱮᱫ ᱞᱟᱹᱜᱤᱫ ᱵᱟᱭ ᱫᱚᱱ ᱠᱮᱫᱟ ᱢᱮᱱᱛᱮ᱾ ᱩᱱᱤᱭᱟᱜ ᱵᱚᱭᱟᱱ ᱵᱚᱱ ᱟᱸᱡᱚᱢ ᱞᱮᱜᱮ ᱟᱨ ᱪᱮᱫ ᱞᱮᱠᱟᱭ ᱫᱟᱹᱲ ᱟᱹᱜᱩ ᱞᱮᱫᱟ ᱯᱮ ᱧᱮᱞᱮ ᱠᱟᱱ ᱜᱮᱭᱟ᱾ ᱨᱟᱸᱪᱤ ᱯᱩᱞᱤᱥ ᱥᱟᱵ ᱠᱟᱛᱮ ᱩᱱᱤ ᱵᱟᱨᱦᱮ ᱥᱮᱫ ᱠᱚ ᱩᱰᱩᱝ ᱠᱮᱫᱮᱭᱟ ᱟᱨ ᱩᱱᱤ ᱠᱚ ᱠᱩᱞᱤᱫᱮ ᱠᱟᱱᱟ, ᱡᱟᱦᱟᱸ ᱫᱚ ᱚᱸᱰᱮ ᱢᱤᱰᱤᱭᱟ ᱦᱚᱸ ᱦᱟᱹᱡᱤᱨ ᱠᱚ ᱛᱟᱦᱮᱸ ᱠᱟᱱᱟ᱾ ᱟᱯᱮ ᱟᱸᱡᱚᱢ ᱯᱮ ᱪᱮᱫ ᱮ ᱨᱚᱲᱮᱫ ᱠᱟᱱᱟ ᱟᱨ ᱪᱮᱫ ᱵᱟᱭ ᱨᱚᱲᱮᱫ ᱠᱟᱱᱟ᱾ अगली बार मैं चेन्नई में गया तो साइकिल से मैसूर से एक बार मिलने के लिए। अच्छा। कितना में पासपोर्ट होता है? 100 रुपये। ᱛᱚ ᱯᱮ ᱟᱸᱡᱚᱢ ᱠᱮᱫ ᱜᱮᱭᱟ, ᱱᱤᱛᱚᱜ ᱨᱟᱸᱪᱤ ᱯᱩᱞᱤᱥ ᱤᱫᱤ ᱠᱟᱛᱮ ᱛᱷᱟᱱᱟ ᱨᱮᱠᱚ ᱯᱩᱪᱷᱛᱟᱪ ᱠᱮᱫᱮᱭᱟ ᱟᱨ ᱯᱩᱪᱷᱛᱟᱪ ᱠᱟᱛᱮ ᱩᱱᱤ ᱠᱷᱚᱱ ᱯᱟᱛᱟ ᱠᱚ ᱦᱟᱛᱟᱣ ᱠᱮᱫᱟ ᱪᱮᱫ ᱞᱟᱹᱜᱤᱫ ᱫᱚᱱ ᱞᱮᱫᱟ ᱢᱮᱱᱛᱮ᱾ ᱟᱨ ᱩᱱᱤ ᱞᱟᱹᱭ ᱠᱮᱫᱟᱭ ᱵᱚᱞᱮ ᱤᱧ ᱫᱚ ᱵᱟᱥ ᱧᱟᱯᱟᱢᱚᱜ ᱞᱟᱹᱜᱤᱫ, ᱤᱧ ᱫᱚ ᱩᱱᱤ ᱨᱮᱱ ᱯᱷᱮᱱ ᱠᱟᱹᱱᱟᱹᱧ, ᱤᱱᱟᱹᱜᱮ᱾ ᱟᱨ ᱯᱩᱞᱤᱥ ᱦᱚᱸ ᱩᱱᱤ ᱵᱟᱠᱚ ᱫᱚᱦᱚ ᱞᱮᱫᱮᱭᱟ ᱚᱱᱟ ᱛᱷᱟᱱᱟ ᱨᱮ, ᱪᱮᱫᱟᱜ ᱡᱮ ᱩᱱᱤ ᱪᱮᱛᱟᱱ ᱨᱮ ᱠᱳᱭ ᱮᱴᱟᱜᱟᱜ ᱠᱳᱭ FIR ᱠᱚ ᱥᱮ ᱠᱳᱭ ᱠᱮᱥ ᱥᱮ ᱠᱳᱭ ᱥᱤᱠᱟᱭᱚᱛ ᱵᱟᱠᱚ ᱫᱚᱨᱡᱽ ᱞᱮᱫᱟ᱾ ᱚᱱᱟᱛᱮ ᱦᱟᱞᱟᱝᱠᱤ ᱱᱩᱭ ᱵᱤᱨᱟᱴ ᱠᱳᱦᱞᱤ ᱧᱟᱯᱟᱢᱮ ᱞᱟᱹᱜᱤᱫ ᱯᱩᱨᱟᱹ ᱦᱳᱴᱮᱞ ᱨᱮᱦᱚᱸ ᱤᱱᱛᱮᱡᱟᱨ ᱞᱮᱫᱟ, ᱯᱷᱤᱨ ᱱᱚᱰᱮ ᱥᱴᱮᱰᱤᱭᱟᱢ ᱨᱮᱭᱟᱜ ᱜᱮᱴ ᱨᱮᱦᱚᱸ ᱤᱱᱛᱮᱡᱟᱨ ᱞᱮᱫᱟ, ᱢᱮᱱᱠᱷᱟᱱ ᱥᱩᱨᱚᱠᱥᱟ ᱨᱮᱱᱟᱜ ᱯᱩᱨᱟᱹ ᱢᱚᱡᱽ ᱯᱩᱠᱛᱟ, ᱢᱚᱛᱞᱚᱵ ᱟᱹᱰᱤ ᱠᱟᱨᱣᱟᱭ ᱥᱩᱨᱚᱠᱥᱟ ᱛᱟᱦᱮᱸ ᱠᱟᱱᱟ, ᱚᱱᱟᱛᱮ ᱵᱟᱭ ᱧᱟᱯᱟᱢ ᱫᱟᱲᱮᱭᱟᱫᱟ᱾ ᱱᱤᱛᱚᱜ ᱯᱩᱪᱷᱛᱟᱪ ᱠᱮᱫᱮᱭᱟᱠᱚ, ᱯᱩᱪᱷᱛᱟᱪ ᱠᱟᱛᱮ ᱚᱱᱮ ᱵᱟᱨᱦᱮ ᱥᱮᱫ ᱠᱚ ᱩᱰᱩᱝ करना ऐसा नहीं चाहिए था, बट अब एक जो पेटरवार के उत्तासारा का है, एक पेटरवार थाना, दूसरा जो है हुगली का था रहने वाला। हुगली का, जो पहले कूदा था, हाँ, कोहली तक पहुंचे थे, हुगली के रहने। यस, हाँ। तो क्यों कूदे थे, क्या बताया कुछ कारण? क्यों कूदे थे, क्या बताया कुछ कारण? अरे, सब बच्चे उत्साह में कूदे, फैन है अपना, चले गए, फैन होता है, लोग चले जाते हैं। हालांकि नहीं करना चाहिए था, गलत उन्होंने किया है। बाकी हम लोग देख रहे हैं, उस पर डिस्कशन करके, ठीक है, जो लीगल प्रोसीजर। तो उसको अभी छोड़ रहे। कालाबाजारी को लेकर। टिकट का कालाबाजारी को। हाँ, वो तो पकड़ा है, हम लोग उसको केस कर रहे हैं और हम लोग भेजेंगे अभी केस करके, वो रेडी हो रहा है FIR, मैं जा रहा हूँ। आपको शाम तक अपडेट देंगे। नकली टिकट भी कल कई लोग लेकर अब देखिए, नकली टिकट को कोई मुकदमा तो ऐसा दर्ज हुआ नहीं, किसी ने रिपोर्टिंग किया नहीं है, इस आधार पर मैं कैसे कर सकता हूँ? जब तक हम तथ्य लाइए हमारे सामने, अंदाज से नहीं। अगर तथ्य है तो मैं मुकदमा करूंगा, तथ्य नहीं है तो अंदाज से मैं कैसे बोलूँ? कालाबाजारी वाले में कितने लोगों की गिरफ्तारी हुई है? कालाबाजारी तो दो आदमी का हुआ है ना, दो आदमी जेल गया है, उसमें तो चला गया है ना। तो वो दोनों बच्चों को आप लोग छोड़ चुके हैं जो यस, हाँ, उसके परिवार वाले को हैंड ओवर कर दिया गया। ᱦᱟᱹᱲᱩᱵ ᱠᱮᱫᱮᱭᱟᱭ ᱟᱨ ᱚᱸᱰᱮ ᱠᱚ ᱢᱮᱱᱮᱫ ᱠᱟᱱᱟ ᱡᱮ ᱩᱱᱤ ᱢᱟᱛᱟᱞ ᱦᱚᱲᱟᱜ ᱜᱟᱹᱞᱛᱤ ᱠᱟᱱ ᱛᱟᱭᱟ, ᱵᱟᱴ ᱤᱧ ᱱᱚᱰᱮᱧ ᱢᱮᱱᱟ ᱩᱱᱤ ᱠᱩᱲᱤ ᱜᱤᱫᱽᱨᱟᱹᱣᱟᱜ ᱜᱟᱹᱞᱛᱤ ᱠᱟᱱ ᱛᱟᱭᱟ, ᱡᱟᱦᱟᱸᱭ ᱫᱚ ᱚᱱᱟ ᱯᱷᱩᱴᱵᱚᱞ ᱜᱨᱟᱣᱩᱱᱰ ᱟᱲᱮ ᱟᱲᱮ ᱛᱮ ᱱᱟᱝᱜᱟ ᱱᱟᱪ ᱮᱱᱮᱡ ᱠᱟᱱ ᱛᱟᱦᱮᱱᱟᱭ, ᱚᱥᱞᱤᱞ ᱰᱟᱱᱥ ᱮ ᱰᱟᱱᱥ ᱮᱫ ᱠᱟᱱ ᱛᱟᱦᱮᱱᱟ᱾ ᱛᱤᱦᱤᱧ ᱩᱱᱤ ᱞᱮᱠᱟᱱ ᱰᱟᱱᱥᱟᱨ ᱠᱩᱲᱤ ᱜᱤᱫᱽᱨᱟᱹ ᱠᱷᱟᱹᱛᱤᱨ ᱛᱮ ᱟᱵᱚ ᱥᱚᱢᱟᱡᱽ ᱨᱮᱱ ᱠᱩᱲᱤ ᱜᱤᱫᱽᱨᱟᱹ ᱥᱟᱶᱛᱮ ᱪᱷᱮᱲᱠᱷᱟᱱᱤ ᱦᱩᱭᱩᱜ ᱠᱟᱱᱟ, ᱨᱮᱯ ᱞᱮᱠᱟᱱ ᱜᱷᱚᱴᱱᱟ ᱜᱷᱟᱴᱟᱜ ᱠᱟᱱᱟ, ᱵᱚᱞᱟᱛᱠᱟᱨ ᱞᱮᱠᱟᱱ ᱜᱷᱚᱴᱱᱟ ᱜᱷᱟᱴᱟᱜ ᱠᱟᱱᱟ᱾ ᱱᱩᱠᱩ ᱞᱮᱠᱟᱱ ᱰᱟᱱᱥᱟᱨ ᱠᱷᱟᱹᱛᱤᱨ ᱛᱮ ᱯᱷᱩᱴᱵᱚᱞ ᱮᱱᱮᱡ ᱴᱟᱺᱰᱤ ᱠᱷᱚᱱ ᱠᱚ ᱨᱩᱣᱟᱹᱲᱚᱜ ᱠᱟᱱ ᱛᱟᱵᱚᱱ ᱟᱵᱚᱨᱮᱱ ᱵᱟᱹᱦᱩ ᱵᱮᱴᱤ, ᱠᱩᱲᱤ ᱜᱤᱫᱽᱨᱟᱹ ᱠᱚ, ᱜᱚᱜᱚ ᱛᱟᱠᱚ ᱠᱚ, ᱩᱱᱠᱩ ᱥᱟᱶᱛᱮ ᱱᱟᱦᱟᱪᱟᱨ ᱦᱩᱭᱩᱜ ᱠᱟᱱ ᱠᱷᱟᱱ ᱱᱚᱣᱟ ᱨᱮᱱ ᱡᱤᱢᱢᱮᱫᱟᱨᱤ ᱫᱚ ᱩᱱᱠᱩ ᱠᱩᱲᱤ ᱜᱤᱫᱽᱨᱟᱹ ᱠᱟᱱᱟ ᱠᱚ, ᱡᱟᱦᱟᱸᱭ ᱫᱚ ᱩᱱᱠᱩ ᱚᱥᱞᱤᱞ ᱰᱟᱱᱥ ᱠᱚ ᱩᱫᱩᱜ ᱛᱟᱦᱮᱱᱟ᱾ ᱛᱮᱦᱮᱧ ᱩᱱᱤ ᱠᱩᱲᱤ ᱜᱤᱫᱽᱨᱟᱹ ᱟᱡ ᱮ ᱵᱩᱡᱷᱟᱹᱣ ᱠᱮᱫᱟᱭ, ᱟᱡ ᱡᱚᱠᱷᱚᱱ ᱠᱚ ᱦᱟᱹᱲᱩᱵ ᱠᱮᱫᱮᱭᱟ, ᱦᱮᱸ, ᱟᱭᱟᱜ ᱰᱟᱱᱥ ᱧᱮᱞ ᱠᱟᱛᱮ ᱟᱡ ᱜᱮ ᱡᱚᱠᱷᱚᱱ ᱠᱚ ᱦᱟᱹᱲᱩᱵ ᱠᱮᱫᱮᱭᱟ, ᱛᱚᱠᱷᱚᱱᱮ ᱵᱩᱡᱷᱟᱹᱣ ᱠᱮᱫᱟ ᱡᱮ ᱤᱧᱟᱹᱜ ᱰᱟᱱᱥ ᱧᱮᱞ ᱠᱟᱛᱮ ᱛᱤᱱᱟᱹᱜ ᱦᱚᱲᱟᱜ ᱫᱤᱢᱟᱜᱽ ᱨᱮ ᱜᱟᱞᱟᱛ ᱥᱤᱜᱱᱟᱞ᱾ ᱛᱚ ᱟᱯᱮ ᱪᱮᱫ ᱨᱟᱭ ᱠᱟᱱᱟ, ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾